ᱡᱚᱦᱟᱨ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱡᱩᱫᱤ ᱫᱷᱳᱨᱡᱚ ᱥᱚᱠᱛᱤ ᱵᱟᱝᱠᱷᱟᱡ ᱟᱢᱟᱜ ᱠᱚᱱᱥᱤᱥᱴᱮᱱᱥᱤ ᱡᱩᱫᱤ ᱟᱢ ᱟᱹᱰᱤ ᱡᱷᱟᱹᱞ ᱫᱷᱟᱹᱨᱤᱡ ᱮᱢ ᱫᱚᱦᱚ ᱫᱟᱲᱮᱭᱟᱜᱼᱟ ᱜᱟᱛᱮ ᱠᱚ, ᱛᱟᱦᱞᱮ ᱥᱟᱠᱥᱮᱥ ᱫᱚ 100% ᱟᱢᱮᱢ ᱧᱟᱢᱟ᱾ ᱟᱭᱢᱟ ᱜᱚᱴᱟᱝ ᱯᱟᱹᱴᱷᱩᱣᱟᱹ ᱜᱤᱫᱽᱨᱟᱹ ᱟᱠᱚᱣᱟᱜ ᱱᱚᱣᱟ ᱫᱷᱳᱨᱡᱚ ᱥᱮ ᱠᱚᱱᱥᱤᱥᱴᱮᱱᱥᱤ ᱵᱟᱝ ᱫᱚᱦᱚ ᱠᱷᱟᱹᱛᱤᱨ ᱟᱠᱚᱣᱟᱜ ᱥᱟᱠᱥᱮᱥ ᱵᱟᱠᱚ ᱧᱟᱢ ᱫᱟᱲᱮᱭᱟᱜᱼᱟ᱾ ᱚᱱᱠᱟᱱᱟᱜ ᱜᱮ ᱛᱮᱦᱮᱧ ᱫᱚ ᱢᱤᱫᱴᱟᱝ ᱜᱟᱛᱮ ᱠᱚ ᱤᱱᱰᱤᱭᱟᱱ ᱵᱮᱴᱥᱢᱮᱱ ᱠᱤᱝ ᱠᱳᱦᱞᱤᱭᱟᱜ ᱠᱟᱛᱷᱟᱧ ᱞᱟᱹᱭ ᱟᱵᱚᱱᱟ᱾ ᱜᱟᱛᱮ ᱠᱚ, ᱛᱮᱦᱮᱧ ᱠᱷᱚᱡ 2-3 ᱵᱚᱪᱷᱚᱨ ᱢᱟᱲᱟᱝ 369 ᱫᱤᱱ ᱠᱳᱦᱞᱤᱭᱟᱜ ᱵᱮᱴ ᱠᱷᱚᱡ ᱴᱮᱥᱴ ᱨᱮ ᱥᱮᱧᱪᱩᱨᱤ ᱡᱚᱠᱷᱚᱱ ᱵᱟᱝ ᱦᱮᱡ ᱞᱮᱱᱟ, ᱟᱭᱢᱟ ᱜᱚᱴᱟᱝ ᱦᱚᱲ ᱟᱹᱰᱤ ᱨᱚᱠᱚᱢ ᱵᱷᱟᱵᱮ ᱠᱚ ᱠᱨᱤᱴᱤᱥᱤᱡᱚᱢ ᱞᱮᱫᱮᱭᱟ ᱥᱮ ᱟᱹᱰᱤ ᱨᱚᱠᱚᱢ ᱵᱷᱟᱵᱮ ᱠᱚ ᱥᱚᱢᱟᱞᱳᱪᱚᱱᱟ ᱞᱮᱫᱮᱭᱟ, ᱡᱮᱞᱮᱠᱟ ᱠᱳᱦᱞᱤᱭᱟᱜ ᱡᱟᱢᱟᱱᱟ ᱫᱚ ᱥᱮᱥ ᱮᱱᱟ᱾ ᱠᱤᱱᱛᱩ ᱜᱟᱛᱮ ᱠᱚ, ᱟᱵᱚ ᱡᱩᱫᱤ ᱡᱟᱦᱟᱸᱭ ᱠᱨᱤᱠᱮᱴ ᱯᱨᱮᱢᱤ ᱦᱚᱲ ᱠᱟᱱᱟ ᱵᱚᱱ, ᱠᱨᱤᱠᱮᱴ ᱨᱮᱭᱟᱜ ᱤᱛᱤᱦᱟᱥ ᱡᱩᱫᱤ ᱵᱚᱱ ᱧᱮᱞᱟ, ᱠᱳᱦᱞᱤ ᱫᱚ ᱦᱩᱭᱩᱜ ᱠᱟᱱᱟ ᱮᱢᱚᱱ ᱢᱤᱫᱴᱟᱝ ᱵᱮᱴᱥᱢᱮᱱ ᱠᱟᱱᱟᱭ, ᱡᱟᱦᱟᱸ ᱢᱟᱨᱟᱝ ᱢᱟᱨᱟᱝ ᱯᱞᱟᱴᱯᱷᱚᱨᱢ ᱨᱮ ᱨᱟᱱ ᱠᱟᱛᱮ ᱤᱱᱰᱤᱭᱟ ᱞᱟᱹᱜᱤᱫ ᱟᱹᱰᱤ ᱠᱤᱪᱷᱩ ᱠᱚᱱᱴᱨᱤᱵᱤᱭᱩᱥᱚᱱ ᱮ ᱮᱢ ᱟᱠᱟᱫᱼᱟ᱾ ᱡᱩᱫᱤ ᱟᱵᱚ ᱦᱟᱞᱮ ᱜᱮ ᱯᱟᱨᱚᱢ ᱟᱠᱟᱱ T20 ᱨᱮᱭᱟᱜ ᱵᱤᱥᱥᱚᱠᱟᱯ ᱡᱩᱫᱤ ᱵᱚᱱ ᱧᱮᱞᱟ, ᱡᱟᱦᱟᱸ ᱯᱷᱟᱭᱱᱟᱞ ᱢᱮᱪ ᱨᱮ ᱠᱳᱦᱞᱤᱭᱟᱜ ᱢᱤᱫᱴᱟᱝ ᱜᱩᱨᱩᱛᱛᱚᱯᱩᱨᱱᱚ ᱤᱱᱤᱝᱥ, ᱚᱱᱟ ᱤᱱᱤᱝᱥ ᱨᱮ ᱡᱩᱫᱤ ᱠᱳᱦᱞᱤ ᱵᱟᱭ ᱨᱟᱱ ᱞᱮᱠᱷᱟᱡ, ᱛᱟᱦᱞᱮ ᱟᱵᱚ ᱦᱚᱭᱛᱳ T20 world ᱠᱟᱯ ᱵᱟᱵᱚᱱ ᱧᱟᱢᱟ᱾ ᱚᱱᱠᱟᱜᱮ ᱜᱟᱛᱮ ᱠᱚ, ᱯᱮᱥᱮᱱᱥ ᱟᱨ ᱫᱷᱳᱨᱡᱚ ᱡᱩᱫᱤ ᱟᱵᱚᱣᱟᱜ ᱡᱤᱵᱚᱱ ᱨᱮ ᱛᱟᱦᱮᱱᱟ, ᱛᱟᱦᱞᱮ ᱥᱟᱠᱥᱮᱥ ᱫᱚ ᱢᱟᱱᱮ 100% ᱦᱩᱭᱩᱜ ᱛᱟᱵᱚᱱᱟ᱾ ᱠᱤᱱᱛᱩ ᱟᱭᱢᱟ ᱜᱚᱴᱟᱝ ᱯᱟᱹᱴᱷᱩᱣᱟᱹ ᱜᱤᱫᱽᱨᱟᱹ ᱱᱚᱣᱟ ᱠᱚᱱᱥᱤᱥᱴᱮᱱᱥᱤ ᱥᱮ ᱯᱮᱥᱮᱱᱥ ᱵᱟᱠᱚ ᱫᱚᱦᱚ ᱫᱟᱲᱮᱭᱟᱜ ᱠᱷᱟᱹᱛᱤᱨ ᱩᱱᱠᱩᱣᱟᱜ ᱥᱟᱠᱥᱮᱥ ᱨᱮᱴ ᱵᱟᱝ ᱧᱟᱢᱚᱜᱼᱟ᱾ ᱜᱟᱛᱮ ᱠᱚ, ᱪᱚᱴ ᱪᱟᱸᱫᱚ ᱦᱚᱸ ᱟᱵᱚ ᱠᱤᱱᱛᱩᱭ ᱯᱚᱨᱤᱠᱠᱷᱟ ᱵᱚᱱᱟ ᱡᱮ ᱟᱵᱚᱣᱟᱜ ᱫᱟᱹᱲ ᱛᱤᱱᱟᱹᱜ ᱡᱷᱟᱹᱞ᱾ ᱚᱱᱠᱟᱜᱮ 369 ᱫᱤᱱ, ᱢᱟᱱᱮ ᱜᱟᱛᱮ ᱠᱚ ᱵᱩᱡᱷᱟᱹᱣ ᱫᱟᱲᱮᱭᱟᱜ ᱠᱟᱱᱟ ᱯᱮ, ᱢᱤᱫ ᱵᱚᱪᱷᱚᱨ ᱫᱷᱚᱨᱮ ᱠᱳᱦᱞᱤᱭᱟᱜ ᱵᱮᱴ ᱨᱮ ᱥᱮᱧᱪᱩᱨᱤ ᱵᱟᱹᱱᱩᱜᱼᱟ᱾ ᱯᱷᱟᱭᱱᱟᱞᱤ ᱚᱥᱴᱨᱮᱞᱤᱭᱟ ᱟᱨ ᱤᱱᱰᱤᱭᱟ ᱴᱮᱥᱴ ᱢᱮᱪ ᱨᱮ ᱠᱳᱦᱞᱤ ᱮᱢᱚᱱ ᱢᱤᱫᱴᱟᱝ ᱠᱤᱨᱛᱤ ᱥᱮ ᱮᱢᱚᱱ ᱢᱤᱫᱴᱟᱝ ᱠᱟᱹᱢᱤ ᱠᱚᱨᱟᱣ ᱠᱮᱜᱼᱟ, ᱡᱟᱦᱟᱸ ᱫᱚ ᱤᱛᱤᱦᱟᱥ ᱨᱮᱭᱟᱜ ᱯᱟᱛᱟ ᱨᱮ ᱠᱷᱚᱫᱟ ᱠᱟᱛᱮ ᱛᱟᱦᱮᱱᱟ᱾ ᱠᱳᱦᱞᱤ ᱢᱟᱲᱟᱝ ᱨᱮ ᱡᱟᱦᱟᱸᱭ ᱚᱥᱴᱨᱮᱞᱤᱭᱟ ᱨᱮ ᱪᱷᱚᱭ ᱪᱷᱚᱴᱤ ᱠᱟᱛᱮ ᱥᱮᱧᱪᱩᱨᱤ ᱛᱟᱦᱮᱸ ᱠᱟᱱ ᱛᱟᱹᱠᱤᱱᱟ, ᱟᱵᱚᱭᱤᱡ ᱠᱨᱤᱠᱮᱴ ᱡᱚᱜᱚᱛ ᱨᱮᱱ ᱡᱟᱦᱟᱸᱭ ᱵᱷᱚᱜᱚᱵᱟᱱ ᱥᱚᱪᱤᱱ ᱴᱮᱱᱰᱩᱞᱠᱟᱨ, ᱚᱱᱟ ᱥᱟᱶᱛᱮ ᱵᱨᱮᱰᱢᱮᱱ ᱜᱚᱢᱠᱮ, ᱩᱱᱠᱤᱱ ᱵᱟᱱᱟ ᱦᱚᱲ ᱯᱟᱨᱚᱢ ᱠᱟᱛᱮ ᱠᱳᱦᱞᱤ ᱜᱮ ᱢᱤᱫᱴᱟᱝ ᱮᱢᱚᱱ ᱢᱟᱨᱟᱝ ᱢᱤᱫᱴᱟᱝ ᱵᱮᱴᱥᱢᱮᱱ ᱮ ᱦᱩᱭᱱᱟ, ᱡᱟᱦᱟᱸᱭ ᱫᱚ ᱚᱥᱴᱨᱮᱞᱤᱭᱟ ᱟᱨ ᱤᱱᱰᱤᱭᱟ ᱥᱟᱞᱟᱜ ᱠᱨᱤᱠᱮᱴ ᱢᱮᱪ ᱨᱮ ᱪᱷᱚᱴᱤ ᱥᱮᱧᱪᱩᱨᱤ ᱯᱟᱨᱚᱢ ᱠᱮᱜᱼᱟ᱾ ᱤᱱᱟᱹ ᱢᱟᱱᱮ ᱥᱟᱛᱴᱤ ᱥᱮᱧᱪᱩᱨᱤ ᱨᱮ ᱢᱮᱱᱟᱭᱟ ᱟᱨ ᱢᱤᱫᱴᱟᱝ ᱵᱮᱴᱥᱢᱮᱱ, ᱡᱟᱦᱟᱸᱭ ᱫᱚ ᱦᱩᱭᱩᱜ ᱠᱟᱱᱟ ᱨᱤᱠᱤ ᱯᱚᱱᱴᱤᱝ᱾ ᱜᱟᱛᱮ ᱠᱚ, ᱠᱳᱦᱞᱤ ᱟᱨᱦᱚᱸ ᱟᱭᱢᱟ ᱜᱚᱴᱟᱝ ᱨᱮᱠᱚᱨᱰ ᱵᱨᱮᱠ ᱠᱟᱜᱼᱟᱭ᱾ ᱡᱮᱢᱚᱱ ᱮᱥᱤᱭᱟ ᱢᱚᱦᱟᱫᱮᱥ ᱢᱚᱫᱽᱫᱷᱮ ᱨᱮ ᱠᱳᱦᱞᱤ ᱥᱚᱵ ᱛᱷᱮᱠᱮ ᱢᱟᱱᱮ ᱥᱚᱯᱷᱚᱞ ᱵᱮᱴᱥᱢᱮᱱ, ᱚᱥᱴᱨᱮᱞᱤᱭᱟ ᱨᱮᱭᱟᱜ ᱦᱟᱥᱟ ᱨᱮ ᱥᱚᱵ ᱛᱷᱮᱠᱮ ᱥᱚᱯᱷᱚᱞ ᱵᱮᱴᱥᱢᱮᱱ ᱠᱳᱦᱞᱤ ᱦᱩᱭ ᱠᱟᱱᱟ᱾ ᱤᱱᱟᱹ ᱛᱟᱭᱚᱢ ᱠᱳᱦᱞᱤ ᱥᱚᱪᱤᱱ ᱟᱨ ᱵᱨᱮᱴ ᱥᱢᱤᱛᱷᱟᱜ ᱨᱮᱠᱚᱨᱰ ᱢᱟᱭ ᱨᱟᱹᱯᱩᱫ ᱟᱠᱟᱫᱼᱟ᱾ ᱮᱵᱟᱨ ᱱᱤᱭᱟᱹ ᱟᱡ ᱥᱟᱢᱟᱝ ᱨᱮ ᱱᱤᱭᱟᱹ ᱯᱚᱨᱮ ᱢᱤᱫᱴᱟᱝ ᱨᱮᱠᱚᱨᱰ ᱜᱮ ᱢᱮᱱᱟᱜᱼᱟ, ᱡᱟᱦᱟᱸ ᱨᱤᱠᱤ ᱯᱚᱱᱴᱤᱝ ᱟᱜ ᱥᱟᱛᱴᱤ ᱚᱥᱴᱨᱮᱞᱤᱭᱟ ᱟᱨ ᱤᱱᱰᱤᱭᱟ ᱨᱮᱭᱟᱜ ᱴᱮᱥᱴ ᱨᱮ ᱢᱮᱱᱟᱜ ᱛᱟᱭᱟ ᱥᱮᱧᱪᱩᱨᱤ᱾ ᱚᱱᱟ ᱨᱟᱹᱯᱩᱫ ᱫᱚ ᱛᱚᱵᱮ ᱡᱩᱫᱤ ᱠᱳᱦᱞᱤ ᱱᱚᱝᱠᱟ ᱜᱮ ᱠᱷᱮᱞ ᱤᱫᱤᱭᱟ, ᱛᱟᱦᱞᱮ ᱵᱮᱥᱤ ᱫᱤᱱ ᱫᱚ ᱵᱟᱝ ᱞᱟᱜᱟᱜᱼᱟ᱾ ᱜᱟᱛᱮ ᱠᱚ, ᱱᱚᱣᱟ ᱵᱷᱤᱰᱤᱭᱳ ᱛᱟᱞᱟᱛᱮ ᱟᱵᱚ ᱢᱳᱴᱤᱵᱷᱮᱥᱚᱱ ᱱᱚᱣᱟ ᱜᱮᱵᱚᱱ ᱧᱟᱢ ᱫᱟᱲᱮᱭᱟᱜᱼᱟ, ᱡᱩᱫᱤ ᱟᱵᱚ ᱡᱟᱦᱟᱸᱭ ᱜᱮ ᱡᱟᱦᱟᱸ ᱛᱤᱱᱟᱹᱜ ᱮ ᱥᱚᱢᱟᱞᱳᱪᱚᱱᱟ ᱵᱚᱱ ᱢᱟ, ᱠᱚᱱᱥᱤᱥᱴᱮᱱᱥᱤ ᱡᱩᱫᱤ ᱟᱵᱚᱣᱟᱜ ᱛᱟᱦᱮᱱ ᱛᱟᱵᱚᱱᱟ, ᱯᱟᱲᱦᱟᱣ ᱯᱨᱚᱛᱤ ᱡᱩᱫᱤ ᱟᱵᱚᱣᱟᱜ ᱯᱷᱩᱞ ᱰᱮᱰᱤᱠᱮᱥᱚᱱ ᱛᱟᱦᱮᱱᱟ, ᱡᱟᱦᱟᱱᱟᱜ ᱠᱟᱹᱢᱤ ᱯᱨᱚᱛᱤ ᱜᱮ, ᱯᱟᱲᱦᱟᱣ ᱥᱩᱫᱷᱩ ᱫᱚ ᱵᱟᱝᱟ, ᱛᱟᱦᱞᱮ ᱟᱵᱚᱣᱟᱜ ᱥᱟᱠᱥᱮᱥ ᱫᱚ ᱦᱩᱭᱩᱜᱼᱟ᱾ ᱟᱭᱢᱟ ᱜᱚᱴᱟᱝ ᱯᱟᱹᱴᱷᱩᱣᱟᱹ ᱜᱤᱫᱽᱨᱟᱹ ᱦᱟᱱᱟ ᱱᱟᱣᱟ ᱚᱡᱩᱦᱟᱛ ᱠᱚ ᱫᱮᱠᱷᱟᱣᱟ ᱡᱮ ᱤᱧ ᱴᱷᱮᱡ ᱫᱚ ᱯᱨᱚᱯᱟᱨ ᱯᱚᱨᱤᱢᱟᱱ ᱥᱚᱝᱥᱟᱫᱷᱚᱱ ᱵᱟᱹᱱᱩᱜᱼᱟ ᱥᱮ ᱴᱟᱠᱟ ᱯᱩᱭᱥᱟᱹ ᱵᱟᱹᱱᱩᱜᱼᱟ᱾ ᱜᱟᱛᱮ ᱠᱚ, ᱱᱚᱣᱟ ᱠᱚᱫᱚ ᱡᱷᱚᱛᱚ ᱚᱡᱩᱦᱟᱛ ᱠᱟᱱᱟ᱾ ᱟᱢᱟᱜ ᱡᱩᱫᱤ ᱤᱪᱪᱷᱟᱹ ᱥᱚᱠᱛᱤ ᱛᱟᱦᱮᱱ ᱛᱟᱢᱟ ᱥᱮ, ᱩᱯᱟᱭ ᱫᱚ ᱟᱢ ᱡᱟᱦᱟᱸ ᱞᱮᱠᱟ ᱛᱮᱜᱮᱢ ᱯᱟᱸᱡᱟ ᱧᱟᱢᱟ, ᱡᱟᱦᱟᱸ ᱞᱮᱠᱟ ᱛᱮᱜᱮ ᱟᱢᱮᱢ ᱯᱟᱸᱡᱟ ᱧᱟᱢᱟ, ᱡᱩᱫᱤ ᱟᱢᱟᱜ ᱤᱪᱪᱷᱟᱹ ᱥᱚᱠᱛᱤ ᱛᱟᱦᱮᱱ ᱛᱟᱢᱟ᱾ ᱟᱹᱰᱤᱜᱟᱱ ᱱᱚᱝᱠᱟ ᱤᱛᱤᱦᱟᱥ ᱨᱮ ᱥᱟᱹᱠᱷᱤ ᱢᱮᱱᱟᱜᱼᱟ, ᱡᱟᱦᱟᱸᱭ ᱚᱲᱟᱜ ᱨᱮ ᱟᱞᱚ ᱯᱚᱨᱡᱚᱱᱛᱚ ᱵᱟᱝ ᱛᱟᱦᱮᱸ ᱠᱟᱱᱟ, ᱩᱱᱠᱩ ᱯᱟᱲᱦᱟᱣ ᱠᱟᱛᱮᱫ ᱟᱹᱰᱤ ᱢᱟᱨᱟᱝ ᱢᱟᱨᱟᱝ ᱡᱤᱵᱚᱱ ᱨᱮ ᱵᱚᱫᱞᱟᱵ ᱠᱚ ᱟᱹᱜᱩ ᱟᱠᱟᱫᱼᱟ᱾ ᱦᱚᱨᱚᱜ ᱞᱟᱹᱜᱤᱫ ᱡᱩᱛᱟᱹ ᱵᱟᱝ ᱛᱟᱦᱮᱸ ᱠᱟᱱ ᱛᱟᱭᱟ, ᱩᱱᱤ ᱢᱤᱫ ᱫᱤᱱ ᱦᱤᱞᱳᱜ ᱨᱟᱥᱴᱨᱚᱯᱚᱛᱤ ᱦᱩᱭ ᱞᱮᱱᱟ᱾ ᱚᱱᱠᱟᱱᱟᱜ ᱜᱮ ᱟᱭᱢᱟ ᱜᱚᱴᱟᱝ ᱤᱪᱪᱷᱟᱹ ᱥᱚᱠᱛᱤ ᱛᱟᱞᱟ ᱛᱮᱜᱮ ᱟᱵᱚᱣᱟᱜ ᱡᱤᱭᱚᱱ ᱨᱮᱭᱟᱜ ᱡᱟᱦᱟᱸ ᱠᱩᱠᱢᱩ, ᱚᱱᱟ ᱦᱚᱸᱵᱚᱱ ᱯᱩᱨᱟᱹᱣ ᱫᱟᱲᱮᱭᱟᱜᱼᱟ᱾ ᱛᱟᱦᱞᱮ ᱱᱚᱣᱟ ᱢᱤᱫᱴᱟᱝ ᱤᱱᱯᱷᱚᱨᱢᱮᱥᱚᱱ ᱵᱷᱤᱰᱤᱭᱳ ᱛᱟᱦᱮᱸ ᱠᱟᱱᱟ᱾ ᱡᱟᱦᱟᱸᱭ ᱠᱚ ᱱᱚᱝᱠᱟᱱᱟᱜ ᱤᱱᱯᱷᱚᱨᱢᱮᱥᱚᱱ ᱵᱷᱤᱰᱤᱭᱳ ᱥᱟᱶᱛᱮ ᱢᱳᱴᱤᱵᱷᱮᱥᱚᱱ ᱠᱟᱹᱦᱱᱤ, ᱫᱩᱱᱤᱭᱟᱹ ᱫᱷᱟᱹᱨᱛᱤ ᱨᱤᱞᱮᱴᱮᱰ ᱠᱟᱹᱦᱱᱤ, ᱢᱟᱹᱱᱢᱤ ᱨᱤᱞᱮᱴᱮᱰ ᱠᱤᱪᱷᱩ ᱠᱳᱣᱟᱞᱤᱴᱤ, ᱥᱟᱶᱛᱮ ᱟᱵᱚᱣᱟᱜ ᱥᱟᱱᱛᱟᱲ ᱠᱚᱢᱤᱭᱩᱱᱤᱴᱤ ᱯᱟᱹᱴᱷᱩᱣᱟᱹ ᱜᱤᱫᱽᱨᱟᱹ ᱠᱚ ᱡᱟᱛᱮ ᱠᱟᱹᱴᱤᱡ ᱪᱩᱞᱩᱝ ᱠᱚ ᱞᱟᱦᱟᱜ ᱢᱟ, ᱟᱠᱚᱣᱟᱜ ᱵᱷᱤᱛᱤᱨ ᱨᱮ ᱡᱮ ᱢᱤᱫᱴᱟᱝ ᱚᱯᱷᱩᱨᱚᱱᱛᱚ ᱥᱚᱠᱛᱤ ᱢᱮᱱᱟᱜᱼᱟ, ᱚᱱᱟ ᱥᱚᱠᱛᱤ ᱠᱚ ᱩᱯᱚᱞᱚᱵᱽᱫᱷᱤ ᱢᱟ, ᱚᱱᱟ ᱩᱯᱚᱞᱚᱵᱽᱫᱷᱤ ᱠᱟᱛᱮ ᱡᱟᱛᱮ ᱟᱠᱚᱣᱟᱜ ᱢᱟᱱᱮ ᱡᱤᱵᱚᱱ ᱨᱮᱭᱟᱜ ᱞᱟᱹᱲᱦᱟᱹᱭ ᱨᱮ ᱠᱟᱹᱴᱤᱡ ᱠᱚ ᱡᱤᱛᱠᱟᱹᱨᱚᱜ ᱢᱟ, ᱟᱠᱚᱣᱟᱜ ᱠᱩᱠᱢᱩ ᱠᱚ ᱯᱩᱨᱟᱹᱣ ᱢᱟ, ᱟᱠᱚᱣᱟᱜ ᱟᱭᱳᱼᱵᱟᱵᱟᱣᱟᱜ ᱠᱩᱠᱢᱩ ᱠᱚ ᱯᱩᱨᱟᱹᱣ ᱢᱟ᱾ ᱚᱱᱟ ᱨᱮᱭᱟᱜ ᱜᱮ ᱦᱩᱰᱤᱧ ᱢᱟᱪᱷᱟ ᱢᱤᱫᱴᱟᱝ ᱤᱭᱩᱴᱩᱵᱽ ᱪᱮᱱᱮᱞ, ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ᱾ ᱛᱚ ᱡᱟᱦᱟᱸᱭ ᱠᱚ ᱱᱟᱣᱟ ᱯᱮ ᱧᱮᱞᱮᱜᱼᱟ, ᱛᱚ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱯᱨᱚᱛᱛᱮᱠ ᱥᱮᱛᱟᱜ ᱱᱚᱝᱠᱟᱱᱟᱜ ᱜᱮ ᱠᱤᱪᱷᱩ ᱢᱳᱴᱤᱵᱷᱮᱥᱚᱱ ᱠᱟᱹᱦᱱᱤ ᱥᱟᱶᱛᱮ ᱨᱤᱭᱮᱞ ᱞᱟᱭᱤᱯᱷ ᱨᱮᱭᱟᱜ ᱠᱤᱪᱷᱩ ᱠᱟᱹᱦᱱᱤ ᱛᱟᱞᱟᱛᱮ ᱟᱯᱮ ᱠᱚᱴᱷᱮᱡ ᱦᱤᱡᱩᱜᱼᱟ᱾ ᱛᱚ ᱡᱟᱦᱟᱸᱭ ᱯᱮ ᱧᱮᱞᱮᱜᱼᱟ ᱱᱟᱣᱟ, ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱞᱟᱭᱤᱠ, ᱠᱚᱢᱮᱱᱴ, ᱥᱮᱭᱟᱨ, ᱟᱨ ᱡᱟᱦᱟᱸ ᱨᱮ ᱯᱨᱚᱵᱞᱮᱢ ᱥᱮ ᱡᱟᱦᱟᱸ ᱨᱮ ᱢᱤᱥᱴᱮᱠ ᱦᱩᱭᱩᱜ ᱠᱟᱱ ᱠᱷᱟᱡ ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ᱾ ᱚᱱᱟ ᱟᱨᱦᱚᱸ ᱵᱮᱴᱟᱨ ᱠᱷᱚᱡ ᱵᱮᱴᱟᱨ ᱪᱤᱠᱟᱹᱛᱮ ᱠᱚᱨᱟᱣ ᱜᱟᱱᱚᱜ, ᱚᱱᱟ ᱨᱮᱭᱟᱜ ᱟᱞᱮ ᱞᱮ ᱨᱤᱠᱟᱹᱭᱟ᱾ ᱟᱨ ᱡᱟᱦᱟᱸᱭ ᱠᱚᱯᱮ ᱥᱟᱵᱥᱠᱨᱟᱭᱤᱵ ᱠᱟᱜᱼᱟ, ᱞᱟᱭᱤᱠ, ᱠᱚᱢᱮᱱᱴ ᱛᱟᱵᱚᱱ ᱯᱮ᱾ ᱧᱟᱯᱟᱢ ᱟᱵᱚ ᱱᱟᱣᱟ ᱵᱷᱤᱰᱤᱭᱳ ᱨᱮ᱾ ᱟᱨ ᱪᱟᱞᱟᱣ ᱪᱟᱞᱟᱣ ᱛᱮ ᱢᱤᱫᱴᱟᱝ ᱠᱟᱛᱷᱟ ᱜᱮ ᱡᱟᱦᱟᱸ ᱞᱟᱹᱭ ᱦᱩᱭᱩᱜᱼᱟ, ᱱᱚᱣᱟ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱟᱨ ᱟᱵᱚ ᱦᱚᱸ ᱠᱷᱩᱥᱤ ᱵᱚᱱ ᱛᱟᱦᱮᱱ ᱢᱟ᱾ ᱟᱵᱚ ᱵᱚᱱ ᱠᱷᱩᱥᱤ ᱞᱮᱱᱠᱷᱟᱱ ᱢᱟᱨᱟᱝ ᱵᱩᱨᱩ, ᱡᱟᱦᱮᱨ ᱟᱭᱳ ᱱᱩᱠᱤᱱ ᱠᱤᱱ ᱠᱷᱩᱥᱤᱜᱼᱟ, ᱟᱨ ᱱᱩᱠᱤᱱ ᱠᱤᱱ ᱠᱷᱩᱥᱤ ᱞᱮᱱᱠᱷᱟᱱ ᱱᱚᱣᱟ ᱫᱩᱱᱤᱭᱟᱹ ᱫᱷᱟᱹᱨᱛᱤ ᱨᱮᱭᱟᱜ ᱵᱷᱟᱹᱜᱤ ᱦᱩᱭᱩᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾